ᱛᱟᱞᱮᱭᱟ᱾ ᱟᱨ ᱜᱤᱫᱽᱨᱟᱹ ᱠᱚ ᱞᱟᱦᱟᱣ ᱠᱟᱱᱟ ᱟᱨ ᱢᱤᱫ ᱵᱟᱨ ᱠᱩᱲᱤ ᱥᱴᱟᱯ ᱠᱚ ᱜᱤᱫᱽᱨᱟᱹ ᱢᱮᱥᱮ ᱧᱮᱞᱚᱜ ᱠᱟᱱᱟ ᱟᱨ ᱠᱚ ᱠᱮᱠ ᱜᱮᱫ ᱠᱟᱛᱮ ᱠᱚ ᱟᱨ ᱚᱱᱠᱟ ᱠᱚ ᱮᱦᱚᱵ ᱠᱮᱫ ᱛᱟᱞᱮᱭᱟ᱾ ᱟᱨ ᱥᱟᱶᱛᱮ ᱱᱤᱛᱚᱜ ᱡᱩᱨᱤᱯᱟᱹᱨᱤ ᱚᱱᱟ ᱵᱚᱞ ᱮᱱᱮᱡ ᱦᱩᱭᱩᱜ ᱠᱟᱱᱟ, ᱵᱷᱚᱞᱤᱵᱚᱞ, ᱚᱱᱟ ᱵᱷᱚᱨᱟᱣ ᱠᱟᱛᱮ ᱟᱨ ᱚᱱᱠᱟ ᱯᱟᱹᱨᱤ ᱯᱟᱹᱨᱤ ᱛᱮ ᱥᱟᱱᱟᱢ ᱛᱤᱱᱟᱹᱜ ᱡᱩᱨᱤᱯᱟᱹᱨᱤ ᱦᱚᱲ ᱠᱚ ᱥᱮᱱ ᱠᱟᱱᱟ ᱥᱟᱱᱟᱢ ᱦᱚᱲᱟᱜ ᱦᱩᱭᱩᱜ ᱠᱟᱱᱟ᱾ ᱟᱨ ᱱᱚᱜᱼᱚᱭ ᱧᱮᱞ ᱠᱟᱱᱟ ᱵᱚᱱ ᱥᱟᱱᱟᱢ ᱦᱚᱲ ᱠᱚ ᱤᱭᱟᱹᱭᱮᱫᱟ, ᱚᱠᱚᱭ ᱦᱟᱸᱜ ᱚᱠᱚᱭ ᱡᱟᱹᱥᱛᱤ ᱥᱠᱳᱨ ᱦᱩᱭᱩᱜᱼᱟ, ᱚᱠᱚᱭ ᱡᱟᱹᱥᱛᱤ ᱠᱚ ᱵᱚᱞ ᱠᱚ ᱵᱷᱚᱨᱟᱣᱟ ᱡᱟᱦᱟᱸ ᱡᱩᱨᱤᱯᱟᱹᱨᱤ ᱩᱱᱠᱩ ᱜᱮ ᱣᱤᱱᱟᱨ ᱠᱚ ᱦᱩᱭᱩᱜᱼᱟ᱾ ᱧᱮᱞ ᱫᱟᱲᱮᱭᱟᱜ ᱵᱚᱱ ᱥᱟᱱᱟᱢ ᱦᱚᱲ ᱟᱹᱰᱤ ᱡᱳᱨ ᱠᱚ ᱞᱟᱜᱟᱣ ᱠᱟᱫᱟ᱾ ᱵᱟᱨᱮ ᱵᱟᱨᱮ ᱛᱮ ᱥᱤᱯᱴᱤ ᱥᱟᱦᱮᱵᱽ ᱨᱮᱱ ᱟᱨ ᱪᱟᱢᱚᱪ ᱨᱮᱥ ᱦᱩᱭᱩᱜ ᱠᱟᱱᱟ ᱠᱚ ᱡᱩᱣᱟᱹᱱ ᱠᱩᱲᱤ ᱠᱚᱣᱟᱜ ᱟᱨ ᱠᱩᱲᱤ ᱠᱚ᱾ ᱟᱨ ᱧᱮᱞ ᱫᱟᱲᱮᱭᱟᱜ ᱵᱚᱱ ᱪᱟᱢᱚᱪ ᱨᱮᱥ ᱨᱮ ᱚᱱᱠᱟ ᱦᱩᱭᱩᱜ ᱠᱟᱱᱟ᱾ ᱟᱨ ᱠᱚᱲᱟ ᱠᱚᱣᱟᱜ ᱦᱚᱸ ᱦᱩᱭᱩᱜᱼᱟ ᱱᱤᱛᱚᱜ ᱥᱮᱠᱮᱱᱰ ᱜᱨᱩᱯ ᱠᱩᱲᱤ ᱠᱚᱜᱮ᱾ ᱟᱨ ᱯᱩᱱ ᱫᱷᱟᱣ ᱦᱩᱭᱩᱜᱼᱟ, ᱯᱩᱱ ᱜᱨᱩᱯ ᱨᱮ ᱦᱩᱭᱩᱜᱼᱟ᱾ ᱟᱨ ᱞᱤᱧ ᱧᱮᱞ ᱫᱚ ᱞᱟᱥᱴ ᱜᱨᱩᱯ ᱨᱮ ᱱᱩᱭ ᱠᱚᱲᱟ ᱠᱚᱣᱟᱜ ᱦᱩᱭᱩᱜ ᱠᱟᱱᱟ᱾ ᱢᱤᱫ ᱵᱟᱨ ᱠᱚᱲᱟ ᱠᱚᱫᱚ ᱛᱷᱚᱲᱟ ᱪᱤᱴᱤᱝ ᱦᱩᱭᱱᱟ ᱟᱨ ᱚᱱᱠᱟᱛᱮ ᱯᱷᱤᱨ ᱫᱚᱥᱟᱨ ᱛᱮᱠᱚ ᱮᱦᱚᱵ ᱠᱮᱫᱟ᱾ ᱟᱨ ᱱᱤᱭᱟᱹ ᱛᱟᱭᱱᱚᱢ ᱨᱮ ᱟᱞᱮᱭᱟᱜ ᱜᱨᱩᱯ ᱨᱮᱱᱟᱜ ᱚᱠᱚᱭ ᱢᱟᱨᱟᱝ ᱢᱟᱨᱟᱝ ᱦᱮᱡ ᱮᱱᱟ, ᱩᱱᱤ ᱜᱮ ᱣᱤᱱᱟᱨ ᱦᱩᱭᱱᱟ᱾ ᱟᱨ ᱚᱱᱠᱟ ᱦᱩᱭᱩᱜ ᱠᱟᱱᱟ᱾ ᱟᱨ ᱧᱮᱞ ᱢᱮ ᱵᱚᱱ, ᱤᱧᱟᱹᱜ ᱡᱚᱠᱷᱚᱱ ᱫᱚ ᱥᱮ ᱵᱟᱹᱧ ᱩᱫᱩᱜ ᱫᱟᱲᱮᱭᱟᱜ ᱠᱟᱱᱟ, ᱱᱚᱣᱟ ᱯᱷᱟᱭᱱᱟᱞ ᱨᱟᱣᱩᱱᱰ ᱠᱟᱱᱟ, ᱱᱚᱣᱟ ᱫᱚ ᱤᱧ ᱦᱚᱲ ᱣᱤᱱᱟᱨ ᱞᱮ ᱦᱩᱭ ᱞᱮᱱᱟ᱾ ᱟᱨ ᱯᱷᱟᱭᱱᱟᱞ ᱨᱟᱣᱩᱱᱰ ᱨᱮ ᱤᱧ ᱦᱚᱸ ᱢᱤᱱᱟᱹᱧᱟ᱾ ᱟᱨ ᱧᱮᱞ ᱫᱟᱲᱮᱭᱟᱜ ᱵᱚᱱ ᱤᱧᱟᱹᱜ ᱯᱟᱨᱯᱷᱚᱨᱢᱮᱱᱥ ᱪᱮᱫ ᱞᱮᱠᱟ ᱦᱩᱭᱩᱜ ᱠᱟᱱᱟ, ᱯᱩᱨᱟᱹ ᱠᱩᱫᱩᱲ ᱠᱩᱫᱩᱲ ᱫᱟᱹᱲ ᱤᱫᱤ ᱠᱮᱫᱟ, ᱢᱮᱱᱠᱷᱟᱱ ᱛᱤᱭᱟᱹᱜ ᱴᱷᱤᱠ ᱠᱟᱛᱮ ᱧᱩᱨᱩ ᱠᱮᱫᱟ᱾ ᱟᱨ ᱚᱠᱚᱭᱴᱟᱜ ᱠᱷᱟᱹᱛᱤᱨ ᱠᱷᱟᱹᱛᱤᱨ ᱩᱱᱤ ᱟᱨᱟᱢ ᱦᱤᱨᱳ ᱞᱮᱠᱟ ᱥᱮᱱ ᱛᱤᱭᱟᱹᱜ ᱠᱮᱫᱟ ᱟᱨ ᱩᱱᱤ ᱣᱤᱱᱟᱨ ᱦᱩᱭᱱᱟ᱾ ᱟᱨ ᱧᱮᱞ ᱫᱟᱲᱮᱭᱟᱜ ᱵᱚᱱ ᱟᱨ ᱱᱤᱛᱚᱜ ᱵᱮᱞᱩᱱ ᱯᱚᱥᱟᱜ ᱥᱮ ᱵᱮᱞᱩᱱ ᱦᱟᱥᱵᱮᱱᱰ ᱣᱟᱭᱤᱯ ᱡᱩᱨᱤ ᱯᱟᱹᱨᱤ ᱵᱮᱞᱩᱱ ᱨᱮᱥ᱾ ᱟᱨ ᱱᱚᱣᱟ ᱧᱮᱞ ᱫᱟᱲᱮᱭᱟᱜ ᱵᱚᱱ ᱵᱮᱞᱩᱱ ᱨᱮᱥ ᱚᱱᱠᱟ ᱦᱩᱭᱩᱜ ᱠᱟᱱᱟ᱾ ᱟᱨ ᱯᱩᱨᱟᱹ ᱡᱳᱨ ᱠᱚ ᱞᱟᱜᱟᱣ ᱠᱟᱫᱟ᱾ ᱟᱨ ᱩᱱᱠᱤᱱ ᱴᱟᱜ ᱠᱤᱱ ᱣᱤᱱᱟᱨ ᱠᱤᱱ ᱦᱩᱭᱱᱟ᱾ ᱱᱤᱛᱚᱜ ᱵᱮᱞᱩᱱ ᱯᱚᱥᱟᱜ ᱠᱩᱲᱤ ᱥᱴᱟᱯ ᱠᱚ ᱟᱨ ᱧᱮᱞ ᱫᱟᱲᱮᱭᱟᱜ ᱵᱚᱱ ᱵᱮᱞᱩᱱ ᱯᱚᱥᱟᱜ ᱦᱩᱭᱩᱜ ᱠᱟᱱᱟ᱾ ᱯᱩᱨᱟᱹ ᱡᱳᱨᱥᱳᱨ ᱠᱚ ᱞᱟᱜᱟᱣ ᱠᱟᱱᱟ᱾ ᱚᱠᱚᱭᱟᱜ ᱵᱮᱞᱩᱱ ᱯᱚᱥᱟᱜ ᱧᱮᱞ ᱫᱟᱲᱮᱭᱟᱜ ᱵᱚᱱ᱾ ᱟᱨ ᱩᱱᱠᱤᱱ ᱢᱤᱫ ᱵᱟᱱᱟᱨ ᱛᱮ ᱵᱮᱞᱩᱱ ᱠᱤᱱ ᱮᱴᱮᱠ ᱠᱟᱱᱟ᱾ ᱟᱨ ᱯᱷᱟᱭᱱᱟᱞ ᱠᱤᱱ ᱯᱚᱥᱟᱜ ᱠᱮᱫ ᱛᱟᱭ ᱜᱮᱭᱟ᱾ ᱟᱨ ᱱᱩᱠᱤᱱ ᱵᱟᱨᱭᱟ ᱠᱤᱱ ᱥᱟᱨᱮᱡ ᱠᱟᱱᱟ, ᱚᱠᱚᱭᱟᱜ ᱠᱤᱱ ᱫᱟᱲᱮᱭᱟᱜ ᱠᱟᱱᱟ᱾ ᱧᱮᱞ ᱫᱟᱲᱮᱭᱟᱜ ᱵᱚᱱ ᱯᱩᱨᱟᱹ ᱡᱳᱨ ᱠᱤᱱ ᱞᱟᱜᱟᱣ ᱠᱟᱫᱟ ᱢᱤᱫᱴᱟᱜ ᱦᱚᱲᱟᱜ ᱯᱚᱥᱟᱜ ᱵᱟᱠᱷᱨᱟ᱾ ᱠᱚᱲᱟ ᱠᱚᱣᱟᱜ ᱛᱷᱚᱲᱟ ᱜᱮᱢ ᱛᱷᱚᱲᱟ ᱠᱚᱢ ᱜᱮ ᱛᱟᱦᱮᱸ ᱠᱟᱱᱟ ᱟᱨ ᱠᱩᱲᱤ ᱠᱚ ᱡᱟᱹᱥᱛᱤ᱾ ᱯᱷᱟᱭᱱᱟᱞ ᱨᱮ ᱠᱩᱲᱤ ᱜᱤᱫᱽᱨᱟᱹ ᱣᱤᱱᱟᱨ ᱦᱩᱭᱱᱟ᱾ ᱟᱨ ᱛᱚ ᱠᱩᱨᱥᱤ ᱨᱮᱥ ᱦᱩᱭᱩᱜ ᱠᱟᱱᱟ, ᱧᱮᱞ ᱫᱟᱲᱮᱭᱟᱜ ᱵᱚᱱ ᱠᱚ ᱡᱚᱱᱟ ᱠᱚ ᱠᱩᱨᱥᱤ ᱨᱮᱥ ᱠᱚ ᱞᱟᱜᱟᱣ ᱠᱟᱱᱟ ᱢᱮᱰᱟᱢ ᱠᱚ᱾ ᱟᱨ ᱧᱮᱞ ᱫᱟᱲᱮᱭᱟᱜ ᱵᱚᱱ ᱠᱩᱨᱥᱤ ᱨᱮᱥ ᱨᱮ ᱚᱱᱠᱟ ᱦᱩᱭᱩᱜ ᱠᱟᱱᱟ᱾ ᱟᱨ ᱠᱩᱨᱥᱤ ᱨᱮᱥ ᱨᱮ ᱠᱚ ᱡᱤᱛᱟᱹᱜ ᱠᱟᱱᱟ, ᱧᱮᱞ ᱫᱟᱲᱮᱭᱟᱜ ᱵᱚᱱ ᱠᱚ ᱢᱤᱫ ᱫᱷᱟᱣ ᱵᱟᱨᱭᱟ ᱠᱚ ᱩᱰᱩᱠ ᱠᱮᱫ ᱱᱟ᱾ ᱟᱨ ᱚᱱᱠᱟ ᱯᱷᱩᱨᱛᱤ ᱯᱷᱩᱨᱛᱤ ᱦᱩᱭᱩᱜ ᱠᱟᱱᱟ᱾ ᱟᱨ ᱥᱚᱢᱚᱭ ᱵᱟᱹᱱᱩᱜᱼᱟ, ᱧᱤᱫᱟᱹ ᱞᱮᱱᱠᱷᱟᱱ ᱟᱨᱦᱚᱸ ᱜᱟᱯᱟ ᱥᱮᱛᱟᱜ ᱰᱤᱭᱩᱴᱤ ᱵᱟᱝ ᱪᱟᱞᱟᱣ ᱫᱟᱲᱮᱭᱟᱜ ᱤᱭᱟᱹᱛᱮ ᱩᱥᱟᱹᱨᱟ ᱩᱥᱟᱹᱨᱟ ᱯᱨᱳᱜᱨᱟᱢ ᱯᱩᱨᱟᱹ ᱦᱩᱭᱩᱜ ᱠᱟᱱᱟ᱾ ᱟᱨ ᱡᱚᱢ ᱥᱚᱢᱚᱭ ᱡᱮᱢᱚᱱ ᱥᱚᱢᱚᱭ ᱨᱮ ᱦᱩᱭᱩᱜ, ᱞᱟᱡ ᱠᱚ ᱵᱟᱹᱲᱤᱡᱚᱜᱼᱟ᱾ ᱟᱨ ᱱᱚᱝᱠᱟᱛᱮ ᱚᱱᱠᱟ ᱱᱤᱛᱚᱜ ᱣᱤᱱᱟᱨ ᱦᱩᱭᱱᱟ, ᱚᱠᱚᱭ ᱫᱚ ᱮᱠᱟᱣᱩᱱᱴ ᱨᱮ ᱧᱟᱢ ᱠᱟᱱᱟ ᱩᱱᱤᱭᱟᱜ ᱦᱩᱭᱱᱟ᱾ ᱟᱨ ᱱᱤᱛᱚᱜ ᱜᱤᱫᱽᱨᱟᱹ ᱠᱚᱣᱟᱜ ᱠᱩᱨᱥᱤ ᱨᱮᱥ ᱦᱩᱭᱩᱜ ᱠᱟᱱᱟ, ᱯᱷᱟᱭᱱᱟᱞ ᱨᱮᱥ ᱠᱟᱱᱟ᱾ ᱟᱨ ᱱᱚᱝᱠᱟ ᱜᱮ ᱠᱚᱲᱟ ᱜᱤᱫᱽᱨᱟᱹ ᱦᱩᱭᱱᱟ᱾ ᱟᱨ ᱱᱩᱭ ᱫᱚ ᱮᱠᱟᱣᱩᱱᱴ ᱨᱮᱱ ᱠᱚᱲᱟ ᱜᱤᱫᱽᱨᱟᱹ ᱠᱟᱱᱟ᱾ ᱟᱨ ᱱᱩᱭ ᱯᱩᱨᱟᱹ ᱠᱤᱱ ᱯᱷᱨᱮᱱᱰ ᱠᱟᱱᱟ ᱠᱤᱱ ᱯᱩᱨᱟᱹ᱾ ᱟᱨ ᱱᱩᱭ ᱤᱧ ᱨᱮᱱ ᱧᱮᱞ ᱠᱟᱱᱟ, ᱱᱩᱭ ᱫᱚ ᱤᱧ ᱨᱮᱱ ᱥᱤᱱᱤᱭᱟᱨ ᱢᱮᱱᱮᱡᱟᱨ ᱠᱟᱱᱟᱭ, ᱚᱠᱚᱭ ᱫᱚ ᱤᱧ ᱡᱟᱦᱟᱸ ᱴᱷᱮᱱ ᱠᱟᱹᱢᱤ ᱠᱟᱱ ᱤᱧᱟᱹᱜ ᱰᱤᱯᱟᱨᱴᱢᱮᱱᱴ᱾ ᱟᱨ ᱱᱩᱭ ᱜᱮ ᱦᱚᱸ ᱥᱮᱨᱮᱧᱮᱫ ᱠᱟᱱ ᱛᱟᱹᱞᱤᱧᱟ, ᱪᱮᱫ ᱵᱟᱝ ᱟᱸᱡᱚᱢ ᱠᱟᱜ ᱞᱤᱧᱟ᱾ ᱟᱨ ᱱᱩᱭ ᱠᱚᱲᱟ ᱜᱤᱫᱽᱨᱟᱹ ᱦᱚᱸᱭ ᱥᱮᱨᱮᱧ ᱮᱫᱟ᱾ ᱱᱩᱭ ᱫᱚ ᱛᱟᱢᱤᱞ ᱨᱮᱱᱟᱜ ᱠᱚ ᱢᱮᱱ ᱠᱮᱭᱟ, ᱦᱤᱱᱫᱤ ᱛᱮ ᱥᱮᱨᱮᱧ ᱮ ᱠᱩᱨᱩᱢᱩᱴᱩ ᱟᱠᱟᱫᱟ ᱥᱮᱨᱮᱧ᱾ ᱦᱟᱨᱮ ᱠᱨᱤᱥᱱᱟ ᱦᱟᱨᱮ ᱨᱟᱢ, ᱦᱟᱨᱮ ᱨᱟᱢ ᱦᱟᱨᱮ ᱨᱟᱢ, ᱦᱟᱨᱮ ᱠᱨᱤᱥᱱᱟ ᱦᱟᱨᱮ ᱨᱟᱢ᱾ Thank you. ᱟᱨ ᱱᱩᱭ ᱫᱚ ᱮᱠᱟᱣᱩᱱᱴᱮᱱᱴ ᱠᱚᱲᱟ ᱜᱤᱫᱽᱨᱟᱹ ᱠᱟᱱᱟ, ᱱᱩᱭ ᱦᱚᱸ ᱥᱮᱨᱮᱧ ᱮᱫᱟ ᱤᱝᱞᱤᱥ ᱛᱮ᱾ ᱟᱨ ᱱᱩᱭ ᱧᱮᱞ ᱢᱮ, ᱟᱭᱳ ᱵᱟᱵᱟ ᱪᱮᱫ ᱞᱮᱠᱟ ᱠᱚᱭᱚᱜ ᱠᱟᱱᱟ, ᱥᱮᱨᱮᱧ ᱡᱩᱛ ᱦᱚᱪᱚᱭᱮᱫᱟ ᱥᱮ ᱵᱟᱹᱧ ᱡᱩᱛ ᱦᱚᱪᱚᱭᱮᱫᱟ, ᱧᱮᱞ ᱫᱟᱲᱮᱭᱟᱜ ᱯᱩᱨᱟᱹ ᱯᱷᱟᱱᱤ ᱦᱩᱭᱩᱜ ᱠᱟᱱᱟ᱾ ᱟᱨ ᱵᱷᱟᱜᱮ ᱥᱮᱨᱮᱧ ᱮᱫᱟ, ᱢᱮᱱᱠᱷᱟᱱ ᱜᱤᱫᱽᱨᱟᱹ ᱦᱤᱥᱟᱹᱵ ᱛᱮ ᱟᱡ ᱵᱟᱵᱟ ᱥᱟᱶ ᱨᱮ ᱢᱮᱱᱟᱭᱟ, ᱢᱮᱱᱠᱷᱟᱱ ᱟᱡ ᱵᱟᱵᱟ ᱜᱮ ᱜᱷᱟᱱᱮ ᱜᱷᱟᱱᱮ ᱠᱚᱭᱚᱜ ᱠᱟᱱᱟ᱾ ᱟᱨ ᱱᱩᱭ ᱛᱤᱸᱜᱩ ᱠᱟᱱᱟ ᱮᱠᱟᱣᱩᱱᱴᱮᱱᱴ ᱥᱟᱦᱮᱵᱽ ᱠᱟᱱ ᱛᱟᱞᱮᱭᱟ, ᱩᱱᱤ ᱜᱮ, ᱪᱮᱫ ᱠᱚ ᱢᱮᱛᱟᱜᱼᱟ, ᱮᱞᱟᱣᱩᱥᱢᱮᱱᱴ ᱠᱟᱱ ᱛᱟᱞᱮᱭᱟ᱾ ᱟᱨ ᱱᱤᱛᱚᱜ ᱰᱟᱱᱥ ᱯᱨᱳᱜᱨᱟᱢ ᱢᱮᱱᱟᱜᱼᱟ, ᱱᱤᱛᱚᱜ ᱠᱚᱲᱟ ᱠᱚ ᱰᱟᱱᱥ ᱟᱨ ᱞᱟᱜᱟᱣ ᱠᱟᱱ ᱛᱟᱞᱮᱭᱟ ᱱᱩᱭᱴᱟᱜ ᱢᱤᱫᱴᱮᱱ ᱤᱧᱡᱤᱱᱤᱭᱟᱨ ᱰᱟᱱᱥ ᱞᱟᱜᱟᱣ ᱠᱟᱱᱟ, ᱛᱷᱚᱲᱟ ᱜᱟᱱᱮ ᱠᱚᱨᱟᱣ ᱟᱠᱟᱫ ᱛᱟᱞᱮᱭᱟ᱾ ᱟᱨ ᱯᱩᱨᱟᱹ ᱡᱳᱨ ᱞᱟᱜᱟᱣ ᱠᱟᱱᱟ, ᱛᱟᱢᱤᱞ ᱨᱮ ᱢᱮᱱᱟᱜᱼᱟ, ᱛᱟᱢᱤᱞ ᱰᱟᱱᱥ ᱠᱟᱱᱟ, ᱛᱟᱢᱤᱞ ᱥᱮᱨᱮᱧ ᱠᱟᱱᱟ, ᱛᱟᱦᱞᱮ ᱵᱚᱱ ᱧᱮᱞ ᱠᱟᱜ ᱞᱮᱜᱮ᱾